ᱛᱮᱦᱮᱧ ᱫᱚ ᱚᱱᱠᱟᱱᱟᱜ ᱵᱷᱤᱰᱤᱭᱳ ᱵᱚᱱ ᱟᱹᱜᱩ ᱠᱟᱫᱟ, ᱡᱟᱦᱟᱸ ᱫᱚ ᱤᱱᱥᱴᱟᱜᱨᱟᱢ ᱟᱨ ᱯᱷᱮᱥᱵᱩᱠ ᱠᱷᱚᱱ ᱥᱮᱸᱫᱽᱨᱟ ᱛᱚᱨᱟ, ᱡᱟᱦᱟᱸ ᱫᱚ ᱢᱤᱥ ᱯᱤᱛᱤᱞ᱾ ᱫᱮᱞᱟ ᱵᱚᱱ ᱛᱚᱵᱮ ᱜᱟᱞᱢᱟᱨᱟᱣ ᱵᱚᱱ ᱥᱴᱟᱨᱴ ᱠᱟᱜ ᱞᱮᱜᱮ᱾ ᱜᱟᱛᱮ ᱠᱚ, ᱱᱤᱭᱟᱹ ᱫᱚ ᱠᱟᱱᱟ ᱠᱮᱞᱟ᱾ ᱟᱞᱮ ᱥᱮᱫ ᱫᱚᱠᱚ ᱡᱚᱢᱟ᱾ ᱟᱯᱮ ᱥᱮᱫ ᱠᱚ ᱵᱟᱝ, ᱟᱞᱮ ᱥᱮᱫ ᱫᱚ ᱱᱚᱣᱟ ᱫᱚ ᱰᱮᱠᱮᱨ ᱠᱚ ᱵᱷᱚᱨᱟᱣᱟ᱾ ᱟᱨ ᱵᱟᱲᱟᱭ ᱜᱮᱭᱟᱢ ᱰᱮᱠᱮᱨ ᱨᱮ ᱵᱚᱞᱚᱱ ᱠᱷᱟᱱ ᱪᱮᱫ ᱞᱮᱠᱟ ᱵᱩᱡᱷᱟᱹᱜᱼᱟ? रुको ज़रा। ᱦᱮᱞᱳ ᱜᱩᱜᱚᱞ, ᱫᱟᱠᱟᱢ ᱡᱚᱢ ᱠᱮᱫᱟ? Hello Google, ᱫᱟᱠᱟᱧ ᱡᱚᱢ ᱠᱮᱫᱟ᱾ ᱵᱟᱲᱟᱭ ᱜᱮᱭᱟᱢ ᱚᱞᱪᱤᱠᱤ ᱛᱮ ᱜᱩᱜᱚᱞ ᱨᱮ ᱚᱯᱥᱮᱱ ᱵᱟᱹᱱᱩᱜ ᱠᱟᱫᱟ᱾ ᱰᱮᱠᱮ ᱨᱚᱲ ᱵᱟᱝᱠᱷᱟᱱ ᱪᱮᱠᱟ, ᱪᱮᱫ ᱛᱮᱯᱮ ᱨᱚᱲᱟ ᱫᱟᱠᱟ? ᱢᱮᱛᱟᱢ ᱠᱟᱹᱱᱟᱹᱧ ᱯᱤᱛᱤᱞ, ᱱᱚᱝᱠᱟᱱ ᱵᱷᱤᱰᱤᱭᱳ ᱟᱞᱚᱢ ᱵᱮᱱᱟᱣ ᱵᱟᱲᱟᱭᱟ, ᱵᱟᱝᱠᱷᱟᱱ ᱰᱮᱠᱮ ᱠᱷᱚᱡ ᱩᱰᱩᱠ ᱛᱟᱢ ᱠᱚ ᱫᱷᱩᱲᱤ ᱟᱨ ᱜᱤᱛᱤᱞ᱾ ᱛᱚᱵᱮ ᱜᱟᱛᱮ ᱠᱚ, ᱱᱚᱰᱮ ᱜᱮ ᱱᱤᱭᱟᱹ ᱵᱷᱤᱰᱤᱭᱳ ᱫᱚ ᱢᱩᱪᱟᱹᱫ ᱮᱱᱟ᱾ ᱛᱚ ᱱᱚᱣᱟ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱨᱮ ᱵᱟᱲᱟᱭ ᱦᱚᱪᱚᱧ ᱯᱮ᱾ ᱟᱨ ᱞᱟᱭᱤᱠ ᱟᱨ ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱡᱟᱫᱟ ᱥᱮ ᱡᱟᱫᱟ ᱥᱮᱭᱟᱨ ᱛᱟᱵᱚᱱ ᱯᱮ, ᱡᱟᱦᱟᱸ ᱡᱟ ᱱᱚᱰᱮ ᱥᱮᱴᱮᱨᱚᱜ ᱱᱚᱣᱟ ᱵᱷᱤᱰᱤᱭᱳ᱾